ᱡᱚᱦᱟᱨ ᱜᱮ ᱵᱚᱭᱦᱟ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱪᱟᱸᱫᱚ ᱵᱚᱸᱜᱟ ᱫᱟᱭᱟᱛᱮ ᱯᱟᱞᱮ ᱵᱮᱥ ᱨᱮᱜᱮ ᱢᱮᱱᱟᱜ ᱯᱮᱭᱟ᱾ ᱫᱮᱞᱟ ᱵᱚ ᱛᱚᱵᱮ ᱛᱮᱦᱮᱧ ᱟᱨ ᱢᱤᱫᱴᱟᱝ ᱠᱟᱛᱷᱟ ᱦᱚᱸᱵᱚ ᱵᱟᱲᱟᱭ ᱛᱟᱨᱟᱭᱟ᱾ ᱟᱵᱚ ᱢᱟᱹᱱᱢᱤ ᱠᱚ ᱢᱩᱫᱽᱨᱮ ᱟᱹᱰᱤ ᱜᱟᱱ ᱜᱮ ᱚᱞᱚᱜ ᱯᱟᱲᱦᱟᱣ ᱥᱤᱠᱠᱷᱤᱛ ᱦᱚᱲ ᱢᱮᱱᱟᱜ ᱠᱚᱣᱟ᱾ ᱚᱱᱟ ᱥᱟᱞᱟᱜ ᱛᱮ ᱟᱹᱰᱤ ᱜᱟᱱ ᱜᱮ ᱫᱮᱥ ᱫᱩᱱᱤᱭᱟᱹ ᱦᱚᱸᱠᱚ ᱧᱮᱞ ᱟᱠᱟᱫᱼᱟ, ᱢᱟᱨᱟᱝ ᱢᱟᱨᱟᱝ ᱫᱮᱥ ᱧᱩᱛᱩᱢ ᱦᱚᱸᱠᱚ ᱵᱟᱲᱟᱭᱟ, ᱚᱱᱟ ᱠᱚ ᱫᱮᱥ ᱠᱚᱦᱚᱸ ᱠᱚ ᱫᱟᱬᱟ ᱟᱹᱜᱩ ᱟᱠᱟᱫᱼᱟ᱾ ᱡᱟᱦᱟᱡᱽ ᱛᱮᱦᱚᱸ ᱥᱮᱨᱢᱟ ᱨᱮ ᱩᱰᱟᱹᱣ ᱠᱟᱛᱮ ᱟᱨ ᱢᱤᱫᱴᱟᱝ ᱥᱟᱺᱜᱤᱧ ᱫᱤᱥᱚᱢ ᱠᱚ ᱪᱟᱞᱟᱜ ᱠᱟᱱᱟ᱾ ᱛᱮᱦᱮᱧ ᱟᱵᱚ ᱚᱠᱟ ᱫᱤᱥᱚᱢ ᱨᱮ ᱢᱮᱱᱟᱜ ᱵᱚᱱᱟ, ᱚᱱᱟ ᱫᱤᱥᱚᱢ ᱵᱤᱥᱚᱭ ᱜᱮᱵᱚ ᱵᱟᱲᱟᱭ ᱟᱠᱟᱫᱼᱟ᱾ ᱟᱵᱚᱣᱟᱜ ᱱᱚᱣᱟ ᱫᱤᱥᱚᱢ ᱚᱠᱟᱨᱮ ᱢᱮᱱᱟᱜᱼᱟ, ᱚᱱᱟ ᱫᱚ ᱠᱚᱢ ᱦᱚᱲ ᱵᱚ ᱵᱟᱲᱟᱭ ᱟᱠᱟᱫᱼᱟ᱾ ᱪᱚᱞᱚ ᱵᱚ ᱛᱚᱵᱮ ᱵᱚᱭᱦᱟ ᱠᱚ, ᱛᱮᱦᱮᱧ ᱵᱚ ᱵᱟᱲᱟᱭᱟ ᱟᱵᱚ ᱫᱤᱥᱚᱢ ᱚᱠᱟᱨᱮ ᱢᱮᱱᱟᱜᱼᱟ ᱟᱨ ᱪᱮᱫ ᱞᱮᱠᱟ ᱚᱵᱚᱥᱛᱟ ᱨᱮ ᱢᱮᱱᱟᱜᱼᱟ᱾ ᱚᱸᱰᱮ ᱥᱩᱠ ᱢᱮᱱᱟᱜᱼᱟ ᱥᱮ ᱫᱩᱠ ᱢᱮᱱᱟᱜᱼᱟ, ᱚᱸᱰᱮ ᱵᱤᱯᱚᱫ ᱢᱮᱱᱟᱜᱼᱟ ᱥᱮ ᱟᱯᱚᱫ ᱢᱮᱱᱟᱜᱼᱟ᱾ ᱟᱴᱚᱢᱤᱠ ᱵᱚᱢ ᱨᱮᱭᱟᱜ ᱫᱩᱞ ᱫᱩᱞᱟᱹᱣ ᱡᱮᱢᱚᱱ ᱵᱷᱩᱞ ᱛᱮᱦᱚᱸ ᱧᱮᱞ ᱞᱟᱹᱜᱤᱫ ᱟᱞᱚᱵᱚ ᱨᱤᱠᱟᱹᱭ ᱢᱟ᱾ ᱫᱩᱞ ᱫᱩᱞᱟᱹᱣ ᱧᱮᱞ ᱥᱚᱸᱜᱮ ᱜᱮ ᱡᱤᱵᱽ ᱫᱷᱩᱲᱤ ᱨᱮ ᱢᱮᱥᱟᱜᱼᱟᱭ᱾ ᱠᱷᱟᱹᱞᱤ ᱢᱟᱹᱱᱢᱤ ᱥᱩᱢᱩᱝ ᱫᱚ ᱵᱟᱝᱟ, ᱚᱱᱟ ᱥᱩᱨ ᱨᱮᱱ ᱡᱤᱵᱽ ᱡᱟᱦᱟᱸᱭ ᱢᱟᱹᱱᱢᱤ, ᱢᱮᱨᱚᱢ, ᱰᱟᱹᱝᱨᱤ, ᱪᱮᱬᱮ, ᱢᱩᱡ, ᱫᱟᱜ ᱨᱮᱱ ᱦᱟᱹᱠᱩ ᱠᱟᱴᱠᱚᱢ ᱦᱚᱸ ᱵᱟᱝ ᱠᱚ ᱵᱟᱧᱪᱟᱜᱼᱟ᱾ ᱟᱨ ᱠᱷᱟᱹᱞᱤ ᱫᱮᱥ ᱫᱮᱥ ᱱᱟᱥᱮ ᱠᱟᱛᱷᱟ ᱠᱚ ᱨᱟᱯᱪᱟᱜ ᱟᱠᱟᱱ ᱨᱮᱜᱮ ᱚᱱᱟ ᱮᱴᱚᱢᱤᱠ ᱵᱚᱢ ᱠᱟᱛᱷᱟ ᱜᱮᱠᱚ ᱦᱮᱞᱠᱟᱣᱟ᱾ ᱟᱥᱴᱨᱚᱭᱮᱰ ᱠᱟᱛᱷᱟ ᱦᱚᱸᱵᱚ ᱵᱟᱲᱟᱭ ᱛᱟᱨᱟ ᱞᱮᱜᱮ᱾ ᱟᱥᱴᱨᱚᱭᱮᱰ ᱢᱮᱱᱫᱚ ᱟᱵᱚ ᱦᱚᱲ ᱚᱠᱟ ᱠᱚ ᱢᱮᱱᱟ ᱤᱯᱤᱞ ᱤᱡ᱾ ᱦᱳᱭ ᱵᱚᱭᱦᱟ, ᱟᱵᱚ ᱚᱠᱟ ᱤᱯᱤᱞ ᱤᱡ ᱵᱚ ᱢᱮᱱᱮᱜᱼᱟ, ᱚᱱᱟ ᱫᱚ ᱤᱯᱤᱞ ᱤᱡ ᱫᱚ ᱵᱟᱝ ᱠᱟᱱᱟ, ᱚᱱᱟᱜᱮ ᱟᱥᱴᱨᱚᱭᱮᱰ ᱫᱚ᱾ ᱚᱱᱟᱜᱮ ᱟᱵᱚ ᱥᱳᱣᱨᱚ ᱢᱚᱱᱰᱚᱞ ᱵᱟᱦᱨᱮ ᱨᱮ ᱥᱮᱨᱢᱟ ᱫᱟᱨᱦᱟ ᱨᱮ ᱠᱳᱴᱤ ᱠᱳᱴᱤ ᱚᱸᱰᱮ ᱩᱰᱟᱹᱣ ᱵᱟᱲᱟᱜ ᱠᱟᱱᱟ᱾ ᱚᱱᱟ ᱨᱮᱭᱟᱜ ᱟᱠᱟᱨ ᱟᱵᱚ ᱢᱨᱤᱛᱷᱤᱠᱟ ᱞᱮᱠᱟᱱ ᱜᱮᱭᱟ᱾ ᱛᱤᱱ ᱡᱚᱦᱚᱜ ᱚᱠᱟ ᱠᱚᱥᱮᱱ ᱦᱤᱡᱩᱜᱼᱟ, ᱴᱷᱤᱠ ᱵᱟᱹᱱᱩᱜᱼᱟ᱾ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱡᱟᱦᱟᱱᱟᱜ ᱵᱟᱰᱟᱭ ᱢᱟᱲᱟᱝ ᱨᱮ ᱱᱚᱣᱟ ᱡᱤᱵᱽ ᱦᱟᱥᱟ ᱨᱮ ᱢᱮᱥᱟᱜᱼᱟ᱾ ᱟᱨ ᱪᱮᱫ ᱵᱚ ᱢᱮᱱᱟ ᱱᱚᱣᱟ ᱨᱳᱜᱽ ᱵᱤᱢᱟᱨ ᱠᱟᱛᱷᱟ? ᱱᱚᱣᱟ ᱢᱨᱤᱛᱷᱤᱠᱟ ᱨᱮ ᱢᱮᱰᱤᱠᱮᱞ ᱥᱟᱭᱮᱱᱥ ᱩᱱᱟᱹᱜ ᱮ ᱰᱮᱵᱷᱞᱚᱯ ᱟᱠᱟᱱᱟ, ᱦᱚᱲᱢᱚ ᱨᱮᱱᱟᱜ ᱡᱷᱚᱛᱚ ᱯᱟᱨᱴ ᱜᱚᱡ ᱦᱚᱲᱟᱜ ᱦᱚᱸᱠᱚ ᱚᱰᱚᱠ ᱤᱫᱤ ᱠᱟᱛᱮ ᱡᱤᱣᱤᱫ ᱦᱚᱲᱟᱜ ᱨᱮᱠᱚ ᱞᱟᱜᱟᱣᱮᱫᱼᱟ᱾ ᱮᱱ ᱨᱮᱦᱚᱸ ᱢᱤᱢᱤᱫᱴᱟᱝ ᱱᱚᱝᱠᱟᱱ ᱨᱳᱜᱽ ᱵᱤᱢᱟᱨ ᱦᱤᱡᱩᱜ ᱠᱟᱱᱟ ᱡᱮ ᱚᱱᱟ ᱨᱳᱜᱽ ᱧᱮᱞ ᱠᱟᱛᱮ ᱰᱟᱠᱛᱚᱨ ᱟᱡᱟᱜ ᱯᱟᱲᱦᱟᱣ ᱵᱮᱠᱟᱨᱚᱜ ᱠᱟᱱ ᱛᱟᱭᱟ᱾ ᱤᱱᱟᱹ ᱛᱟᱭᱚᱢ ᱰᱟᱠᱛᱚᱨ ᱦᱚᱸ ᱚᱱᱟ ᱨᱳᱜᱽ ᱨᱮᱭᱟᱜ ᱛᱤᱠᱪᱷᱟᱹ ᱛᱤᱠᱪᱷᱟᱹ ᱛᱮ ᱡᱤᱣᱤ ᱪᱟᱞᱟᱜ ᱠᱟᱱ ᱛᱟᱭᱟ᱾ ᱟᱵᱚ ᱢᱤᱨᱛᱷᱤᱠᱟ ᱞᱮᱠᱟᱱᱟᱜ ᱢᱤᱨᱛᱷᱤᱠᱟ, ᱡᱮᱢᱚᱱ ᱵᱳᱭᱜᱟᱱᱤᱠ ᱠᱚᱠᱚ ᱞᱟᱹᱭᱟ, ᱥᱟᱭ ᱥᱟᱭ, ᱦᱟᱡᱟᱨ ᱦᱟᱡᱟᱨ, ᱞᱟᱠᱷ ᱞᱟᱠᱷ, ᱠᱳᱴᱤ ᱠᱳᱴᱤ ᱯᱮᱨᱮᱡ ᱟᱠᱟᱱᱟ ᱱᱚᱣᱟ ᱥᱮᱨᱢᱟ ᱨᱮᱱᱟᱜ ᱚᱢᱟᱱᱩᱢ ᱫᱟᱨᱦᱟ ᱨᱮ᱾ ᱚᱛ ᱥᱮᱨᱢᱟ ᱛᱤᱱ ᱫᱤᱱ ᱛᱟᱦᱮᱱᱟ, ᱩᱱ ᱫᱤᱱ ᱫᱷᱟᱹᱵᱤᱡ ᱢᱟᱹᱱᱢᱤ ᱠᱚᱭ ᱵᱟᱧᱪᱟᱣ ᱫᱚᱦᱚ ᱠᱚ ᱞᱟᱹᱜᱤᱫ ᱛᱮᱦᱮᱧ ᱵᱳᱭᱜᱟᱱᱤᱠ ᱠᱚ ᱠᱩᱨᱩᱢᱩᱴᱩ ᱠᱚ ᱪᱷᱩᱴᱟᱹᱣ ᱟᱠᱟᱱᱟ᱾ ᱟᱵᱚ ᱱᱚᱣᱟ ᱢᱤᱨᱛᱷᱤᱠᱟ ᱨᱮ ᱟᱹᱰᱤ ᱦᱟᱦᱟᱲᱟ ᱜᱮ ᱜᱷᱚᱴᱟᱜ ᱠᱟᱱ ᱜᱷᱚᱴᱚᱱ ᱯᱟᱱᱛᱮ ᱞᱟᱹᱜᱤᱫ ᱮ ᱚᱰᱚᱠ ᱟᱠᱟᱱᱟ ᱱᱚᱣᱟ ᱚᱢᱟᱱᱩᱢ ᱥᱮᱨᱢᱟ ᱫᱟᱨᱦᱟ ᱨᱮ᱾ ᱱᱚᱣᱟ ᱚᱢᱟᱱᱩᱢ ᱥᱮᱨᱢᱟ ᱨᱮᱱᱟᱜ ᱵᱚᱨ ᱵᱚᱛᱚᱨ ᱫᱮᱭᱟ ᱠᱟᱛᱮ, ᱛᱟᱭᱚᱢ ᱥᱮᱱ ᱵᱟᱝ ᱠᱚᱭᱚᱜ ᱨᱩᱣᱟᱹᱲ ᱠᱟᱛᱮ, ᱱᱟᱣᱟ ᱢᱤᱨᱛᱷᱤᱠᱟ ᱯᱟᱱᱛᱮ ᱨᱮ ᱢᱤᱫ ᱢᱚᱦᱰᱟ ᱢᱟᱲᱟᱝ ᱥᱮᱱ ᱮ ᱢᱟᱲᱟᱝ ᱟᱠᱟᱱᱟ ᱢᱟᱹᱱᱢᱤ ᱛᱮᱭᱟᱨ ᱨᱚᱠᱮᱴ᱾ ᱱᱩᱭ ᱢᱟᱹᱱᱢᱤ ᱥᱚᱢᱟᱡᱽ ᱵᱟᱧᱪᱟᱣ ᱮ ᱛᱟᱦᱮᱱ ᱠᱷᱟᱱ ᱢᱤᱫ ᱫᱤᱱ ᱦᱤᱞᱳᱜ ᱮ ᱧᱮᱞᱟ ᱠᱩᱠᱢᱩ ᱨᱮᱭᱟᱜ ᱱᱟᱣᱟ ᱢᱤᱨᱛᱷᱤᱠᱟ ᱨᱮ ᱥᱟᱲ ᱵᱟᱦᱟ᱾ ᱟᱹᱰᱤ ᱟᱹᱰᱤ ᱥᱟᱨᱦᱟᱣ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱩᱡᱷᱟᱹᱣ ᱮᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱫᱩᱥᱨᱟᱹ ᱵᱷᱤᱰᱤᱭᱳ ᱨᱮ ᱧᱟᱯᱟᱢ ᱦᱩᱭᱩᱜᱼᱟ᱾ ᱡᱚᱦᱟᱨ᱾